ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱢᱡᱩᱞᱤ ᱟᱧᱪᱚᱞᱤᱠ ᱠᱚᱢᱤᱴᱤ ᱦᱚᱛᱮᱛᱮ ᱵᱚᱭᱚᱞ ᱴᱚᱞᱟ ᱨᱮ ᱢᱤᱫ ᱜᱟᱯᱟᱞᱢᱟᱨᱟᱣ ᱦᱩᱭᱱᱟ᱾ ᱟᱨ ᱱᱚᱣᱟ ᱜᱟᱯᱟᱞᱢᱟᱨᱟᱣ ᱨᱮᱭᱟᱜ ᱢᱩᱞ ᱡᱚᱥ ᱠᱟᱛᱷᱟ ᱫᱚ ᱛᱟᱦᱮᱸ ᱠᱟᱱᱟ, ᱫᱟᱨᱟᱠᱟᱱ 20 ᱥᱮᱯᱴᱮᱢᱵᱚᱨ ᱛᱟᱹᱨᱤᱠᱷ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱮᱞᱟ ᱵᱟᱹᱭᱥᱤ, ᱥᱳᱱᱤᱛᱯᱩᱨ ᱟᱨ ᱵᱟᱠᱥᱟ ᱯᱮᱭᱟ ᱡᱮᱞᱟᱛᱮ ᱚᱠᱟᱴᱟᱜ ᱫᱚ ᱩᱫᱟᱞᱜᱩᱲᱤ ᱰᱟᱭᱢᱚᱱᱰ ᱯᱷᱤᱞᱰ ᱨᱮ ᱚᱠᱟᱴᱟᱜ ᱫᱚ ᱢᱟᱥ ᱜᱮᱫᱟᱨᱤᱝ ᱥᱮ ᱢᱟᱨᱟᱝ ᱡᱟᱯᱟᱨᱣᱟ ᱜᱚᱴᱟᱣ ᱟᱠᱟᱱ, ᱚᱱᱟ ᱵᱟᱵᱚᱛ ᱨᱮ ᱵᱤᱥᱮᱥ ᱜᱟᱯᱟᱞᱢᱟᱨᱟᱣ ᱦᱩᱭᱱᱟ᱾ ᱟᱯᱮ ᱡᱚᱛᱚ ᱦᱚᱲ ᱠᱟᱛᱷᱟ ᱢᱤᱞᱟᱹᱣ ᱠᱟᱛᱮ ᱜᱮ ᱱᱚᱣᱟ ᱢᱤᱫᱴᱮᱡ ᱟᱧᱪᱚᱞᱤᱠ ᱵᱚᱱ ᱵᱮᱱᱟᱣ ᱠᱟᱫᱟ᱾ ᱟᱨ ᱵᱮᱱᱟᱣ ᱠᱟᱜ ᱛᱮᱵᱚᱱ, ᱟᱨ ᱱᱤᱛᱚᱜ ᱚᱠᱟᱴᱟᱜ ᱱᱤᱛᱚᱜ ᱵᱚᱱ ᱪᱮᱠᱟᱭ ᱵᱚᱱ ᱢᱮᱱᱮᱫ ᱠᱟᱱ, ᱟᱨ ᱚᱱᱟ ᱫᱚ ᱡᱚᱛᱚ ᱢᱟᱹᱡᱷᱤ ᱯᱟᱨᱟᱱᱤᱠ ᱴᱷᱮᱡ ᱜᱮ ᱫᱟᱭᱤᱛᱛᱚ ᱯᱩᱨᱟᱹ ᱢᱮᱱᱟᱜᱼᱟ᱾ ᱟᱨ ᱡᱚᱛᱚ ᱢᱟᱹᱡᱷᱤ ᱯᱟᱨᱟᱱᱤᱠ ᱜᱮ ᱡᱩᱫᱤ ᱚᱱᱟ ᱠᱚ ᱥᱮ ᱴᱚᱞᱟ ᱨᱮᱱ ᱦᱚᱲ ᱦᱚᱸ ᱵᱩᱡᱷᱟᱹᱣ ᱠᱚ ᱡᱟᱹᱨᱩᱲᱟ, ᱵᱩᱡᱷᱟᱹᱣ ᱠᱟᱛᱮ ᱦᱚᱸ ᱩᱱᱠᱩ ᱫᱟᱨᱟᱭ ᱛᱮᱦᱚᱸ ᱵᱮᱱᱟᱣ ᱠᱟᱱᱟ ᱱᱚᱣᱟ ᱟᱧᱪᱚᱞᱤᱠ ᱫᱚ᱾ ᱡᱮ ᱵᱚᱞᱮ ᱢᱟᱹᱡᱷᱤ ᱯᱟᱨᱟᱱᱤᱠ ᱢᱚᱛᱚ ᱛᱮᱠᱚ ᱵᱮᱱᱟᱣ ᱠᱟᱫᱟ ᱚᱱᱟ ᱫᱚ ᱵᱟᱝ ᱠᱟᱱᱟ, ᱩᱱᱠᱩ ᱫᱟᱨᱟᱭ ᱛᱮᱦᱚᱸ ᱵᱮᱱᱟᱣ ᱠᱟᱱᱟ᱾ ᱟᱨ ᱚᱱᱟ ᱞᱮᱠᱟᱛᱮ ᱩᱱᱠᱩ ᱦᱚᱸ ᱚᱱᱟ ᱠᱚ ᱠᱟᱛᱷᱟ ᱫᱚ ᱥᱮᱱᱟ᱾ ᱱᱚᱝᱠᱟᱧ ᱢᱮᱱᱟ, ᱛᱚ ᱟᱵᱚ ᱥᱮᱫ ᱠᱷᱚᱱ ᱛᱷᱚᱲᱟ ᱜᱟᱱ ᱵᱚᱱ ᱠᱮᱴᱮᱡ ᱧᱚᱜ ᱞᱮᱠᱷᱟᱡ, ᱚᱠᱟᱴᱟᱜ ᱠᱮᱴᱮᱡ, ᱚᱱᱟ ᱦᱚᱸ ᱱᱚᱝᱠᱟᱧ ᱢᱮᱱᱫᱟ ᱤᱧ ᱫᱚ ᱠᱮᱴᱮᱡ ᱫᱚ, ᱛᱚ ᱢᱤᱫᱴᱮᱡ ᱜᱷᱟᱨᱚᱸᱡᱽ ᱨᱮ ᱵᱟᱨ ᱦᱚᱲ ᱫᱚ ᱡᱟᱦᱟᱸ ᱞᱮᱠᱟᱛᱮ ᱢᱟᱹᱡᱷᱤ ᱯᱟᱨᱟᱱᱤᱠ ᱴᱷᱮᱡ ᱢᱟᱱᱮ ᱫᱟᱭᱤᱛᱛᱚ ᱮᱢ ᱠᱟᱛᱮ ᱢᱤᱫᱴᱮᱡ ᱜᱷᱟᱨᱚᱸᱡᱽ ᱨᱮ ᱵᱟᱨ ᱦᱚᱲ ᱠᱟᱛᱮ ᱫᱚ ᱪᱟᱞᱟᱜ ᱜᱮ ᱦᱩᱭᱩᱜ ᱞᱟᱜᱟᱜᱼᱟ᱾ ᱩᱱᱠᱩ ᱛᱟᱦᱮᱱ ᱠᱷᱟᱡ ᱫᱚ ᱩᱱᱠᱩ ᱫᱚᱠᱚ ᱢᱮᱱᱟ, ᱟᱞᱮ ᱫᱚ ᱯᱚᱯᱩᱞᱮᱥᱚᱱ ᱞᱟᱜᱟᱣ ᱞᱮ ᱠᱟᱱᱟ, ᱟᱞᱮ ᱯᱚᱯᱩᱞᱮᱥᱚᱱ ᱞᱮᱠᱟ ᱛᱮᱜᱮ ᱞᱮ ᱛᱟᱦᱮᱱᱟ᱾ ᱛᱮᱦᱮᱧ ᱮᱴᱟᱜ ᱡᱟᱹᱛ ᱢᱤᱫ ᱵᱟᱨ ᱡᱟᱹᱛ ᱫᱚᱠᱚ ᱢᱮᱱᱟ, ᱟᱯᱮ ᱚᱸᱰᱮ ᱪᱟᱞᱟᱣ ᱠᱟᱛᱮ ᱪᱮᱫ ᱯᱮ ᱯᱷᱟᱭᱫᱟᱭᱟ, ᱪᱮᱫ ᱦᱩᱭᱩᱜ ᱛᱟᱯᱮᱭᱟ ᱟᱯᱮ ᱞᱩᱲᱩ ᱵᱚᱠᱟ ᱫᱚ? ᱡᱮᱞᱮᱠᱟ ᱢᱤᱫᱴᱮᱡ ᱮᱠᱥᱚᱱ ᱞᱮᱠᱟᱧ ᱢᱮᱱᱫᱟ, ᱢᱟᱱᱮ ᱤᱧᱟᱹᱜ ᱥᱮᱫ ᱠᱷᱚᱱ ᱡᱚᱛᱚ ᱡᱤᱱᱤᱥ ᱨᱟᱡᱟ ᱪᱮᱛᱟᱱ ᱨᱮ ᱟᱲᱟᱜ ᱠᱟᱛᱮ ᱨᱮᱦᱚᱸ ᱵᱟᱭ ᱠᱟᱹᱢᱤᱭᱟ᱾ ᱟᱨ ᱚᱱᱟ ᱛᱮᱜᱮ ᱢᱤᱫ ᱵᱟᱨ ᱦᱚᱭᱛᱳ ᱵᱚᱱ ᱢᱮᱱᱟ ᱵᱚᱞᱮ ᱮᱠᱥᱚᱱ ᱜᱨᱩᱯ ᱵᱮᱱᱟᱣ ᱦᱩᱭᱩᱜᱼᱟ ᱥᱮ ᱮᱠᱥᱚᱱ ᱜᱨᱩᱯ ᱵᱮᱱᱟᱣ ᱠᱚ ᱦᱩᱭᱩᱜᱼᱟ ᱥᱮ ᱡᱟᱭ ᱡᱟ ᱱᱚᱝᱠᱟᱱᱟᱜ ᱥᱤᱡᱮᱱ ᱥᱮ ᱥᱛᱷᱤᱛᱤ ᱦᱚᱸ ᱦᱮᱡ ᱛᱤᱭᱳᱜ ᱮᱱᱟ᱾ ᱡᱟ ᱡᱟ ᱩᱜᱨᱚᱯᱚᱱᱛᱷᱤ ᱠᱚᱦᱚᱸ ᱵᱮᱱᱟᱣ ᱠᱚ ᱨᱮᱱᱟᱜ ᱡᱟᱹᱨᱩᱲ ᱦᱚᱸ ᱯᱟᱲᱟᱣ ᱮᱱᱟ ᱪᱟᱞᱟᱣᱮᱱ ᱫᱤᱱ ᱚᱠᱛᱮ ᱨᱮ᱾ ᱛᱚ ᱤᱧ ᱫᱚ ᱱᱚᱣᱟ ᱪᱮᱛᱟᱱ ᱨᱮ ᱮᱠᱥᱚᱱ ᱞᱮᱠᱟᱛᱮ ᱱᱚᱣᱟᱧ ᱢᱮᱱᱫᱟ ᱡᱮ ᱡᱚᱛᱚ ᱡᱟᱭᱜᱟ ᱨᱮ ᱥᱮ ᱡᱚᱛᱚ ᱡᱤᱱᱤᱥ ᱨᱮ ᱡᱚᱛᱚ ᱠᱟᱛᱷᱟ ᱨᱮ ᱟᱢ ᱫᱚ ᱨᱟᱡᱽᱣᱟᱜ ᱥᱚᱞᱦᱟ ᱥᱚᱯᱚᱞᱦᱟ ᱵᱟᱝ ᱦᱟᱛᱟᱣ ᱠᱟᱛᱮ ᱨᱮᱦᱚᱸ ᱥᱮ ᱩᱱᱠᱩᱣᱟᱜ ᱢᱤᱫ ᱵᱟᱨ ᱠᱟᱛᱷᱟ ᱵᱟᱝ ᱟᱸᱡᱚᱢ ᱠᱟᱛᱮ ᱨᱮᱦᱚᱸ, ᱡᱮᱦᱮᱛᱩ ᱟᱵᱚ ᱵᱚᱱ ᱵᱟᱰᱟᱭ ᱜᱮᱭᱟ ᱟᱵᱚᱣᱟᱜ ᱥᱚᱢᱟᱡᱽ ᱟᱹᱰᱤ ᱱᱤᱪᱟᱹᱲ ᱜᱮᱭᱟ ᱟᱨ ᱟᱹᱰᱤ ᱵᱟᱹᱲᱤᱡ ᱜᱮᱭᱟ ᱟᱨ ᱟᱹᱰᱤ ᱵᱟᱹᱲᱤᱡ ᱪᱟᱞᱟᱜ ᱠᱟᱱᱟ᱾ ᱛᱚ ᱚᱱᱟ ᱵᱟᱹᱲᱤᱡ ᱠᱷᱚᱱ ᱪᱤᱠᱟᱹᱛᱮ ᱟᱵᱚ ᱩᱰᱷᱟᱹᱨ ᱞᱟᱹᱜᱤᱫ ᱛᱮ ᱟᱵᱚ ᱢᱤᱫᱴᱮᱡ ᱠᱟᱛᱷᱟ ᱵᱚᱱ ᱫᱚᱦᱚ ᱠᱮᱫᱟ ᱡᱮ ᱟᱵᱚ ᱢᱟᱹᱡᱷᱤ ᱢᱟᱹᱡᱷᱤ ᱜᱟᱯᱟᱞᱢᱟᱨᱟᱣ ᱵᱚᱱ ᱫᱚᱦᱚᱭᱟ᱾ ᱟᱨ ᱱᱚᱣᱟ ᱪᱮᱛᱟᱱ ᱨᱮ ᱚᱠᱚᱭ ᱦᱚᱸ ᱠᱚᱢᱯᱨᱚᱢᱟᱭᱤᱡᱽ ᱵᱟᱹᱱᱩᱜ ᱛᱟᱭᱟ ᱥᱮ ᱵᱚᱞᱮ ᱵᱟᱝ, ᱤᱧ ᱫᱚ ᱵᱟᱹᱧ ᱚᱯᱥᱚᱨᱚᱜ ᱠᱟᱱᱟ, ᱵᱟᱹᱧ ᱥᱚᱢᱚᱭᱚᱜ ᱠᱟᱱᱟ, ᱱᱟᱱᱟ ᱯᱨᱚᱠᱟᱨ ᱪᱮᱫ ᱠᱚᱪᱚ ᱵᱟᱦᱟᱱᱟ ᱵᱟᱝ᱾ ᱚᱱᱠᱟ ᱛᱟᱦᱮᱱ ᱠᱷᱟᱡ, ᱛᱚ ᱚᱱᱟ ᱫᱚ ᱩᱱᱤ ᱚᱱᱟ ᱥᱚᱢᱟᱡᱽ ᱫᱚ ᱤᱠᱟᱹ᱾ ᱟᱨ ᱱᱤᱭᱟᱹᱜᱤᱧ ᱢᱮᱱᱮᱫ ᱠᱟᱱᱟ, ᱫᱟᱨᱟᱭ ᱟᱠᱷᱲᱟ ᱠᱷᱚᱱ ᱟᱵᱚ ᱵᱚᱱ ᱫᱚᱦᱚᱭᱟ, ᱵᱟᱨ ᱢᱟᱹᱡᱷᱤ ᱨᱮᱵᱚᱱ ᱫᱚᱦᱚᱭᱟ᱾ ᱢᱤᱫ ᱢᱟᱹᱡᱷᱤ ᱫᱚ ᱱᱚᱝᱠᱟ ᱵᱚᱱ ᱫᱚᱦᱚᱭᱟ ᱡᱮ 1 ᱜᱷᱚᱱᱴᱟ ᱠᱟᱛᱮ ᱥᱮ 1.5 ᱜᱷᱚᱱᱴᱟ ᱠᱟᱛᱮ᱾ ᱟᱨ ᱩᱱᱠᱩ ᱡᱩᱫᱤ ᱵᱚᱱ ᱫᱚᱦᱚ ᱠᱚ ᱠᱷᱟᱡ, ᱡᱮᱢᱚᱱ ᱩᱱ ᱦᱤᱞᱳᱜ ᱩᱱᱠᱩ ᱫᱚ ᱦᱚᱭᱛᱳ ᱛᱷᱚᱲᱟ ᱜᱟᱱ ᱚᱠᱟᱴᱟᱜ ᱥᱚᱢᱚᱭ ᱚᱠᱛᱚ ᱨᱮᱠᱚ ᱜᱤᱨᱡᱟᱹᱜ ᱠᱟᱱᱟ, ᱚᱱᱟ ᱠᱚ ᱞᱟᱦᱟ ᱥᱚᱢᱚᱭ ᱚᱠᱛᱚ ᱛᱷᱚᱲᱟ ᱜᱟᱱ ᱜᱤᱨᱡᱟᱹ ᱦᱟᱛᱟᱣ ᱠᱟᱛᱮ, ᱡᱮᱢᱚᱱ ᱟᱠᱚᱣᱟᱜ ᱡᱟᱨᱣᱟ ᱨᱮ ᱟᱵᱚ ᱵᱚᱱ ᱥᱮᱴᱮᱨ ᱫᱟᱲᱮᱭᱟᱜ, ᱥᱮ ᱟᱵᱚᱣᱟᱜ ᱠᱟᱛᱷᱟ ᱞᱮᱠᱟᱛᱮ ᱩᱱᱠᱩ ᱡᱮᱢᱚᱱ ᱟᱵᱚᱣᱟᱜ ᱜᱟᱯᱟᱞᱢᱟᱨᱟᱣ ᱨᱮ ᱠᱚ ᱫᱩᱲᱩᱵ ᱫᱟᱲᱮᱭᱟᱜ᱾ ᱱᱚᱰᱮ 12 ᱵᱟᱡᱟ ᱵᱚᱱ ᱫᱩᱲᱩᱵ ᱮᱱᱟ, ᱱᱚᱰᱮ 1-1.5 ᱜᱷᱚᱱᱴᱟ ᱫᱩᱲᱩᱵ ᱠᱟᱛᱮ ᱦᱟᱱᱛᱮ ᱦᱚᱭᱛᱳ 3 ᱵᱟᱡᱟ ᱵᱚᱱ ᱰᱟᱭᱨᱮᱠᱴ ᱵᱚᱱ ᱪᱟᱞᱟᱣ ᱮᱱᱟ, ᱩᱱᱠᱩ ᱢᱟ ᱚᱸᱰᱮ ᱡᱟᱨᱣᱟ ᱨᱮᱠᱚ ᱛᱟᱦᱮᱱᱟ᱾ ᱟᱨ ᱚᱸᱰᱮ ᱵᱚᱱ ᱫᱩᱲᱩᱵᱼᱟ᱾ ᱟᱨ ᱡᱩᱫᱤ ᱯᱟᱵᱽᱞᱤᱠᱟᱜ ᱠᱟᱛᱷᱟ ᱞᱮᱠᱟᱛᱮ ᱵᱚᱱ ᱟᱸᱡᱚᱢ ᱠᱷᱟᱡ ᱫᱚ ᱱᱚᱝᱠᱟ ᱜᱮᱵᱚᱱ ᱛᱟᱦᱮᱸ ᱪᱟᱞᱟᱜᱼᱟ᱾ ᱟᱨ ᱯᱟᱵᱽᱞᱤᱠᱟᱜ ᱠᱟᱛᱷᱟ ᱵᱟᱝ ᱪᱟᱞᱟᱣ ᱠᱟᱛᱮ, ᱥᱮ ᱯᱟᱵᱽᱞᱤᱠᱟᱜ ᱠᱟᱛᱷᱟ ᱞᱮᱠᱟᱛᱮ ᱪᱟᱞᱟᱣ ᱛᱮᱜᱮ ᱢᱟ ᱛᱮᱦᱮᱧ ᱟᱵᱚᱣᱟᱜ ᱥᱚᱢᱟᱡᱽ ᱢᱟ ᱱᱚᱝᱠᱟ ᱦᱩᱭ ᱠᱟᱱ᱾ ᱟᱨ ᱱᱚᱣᱟ ᱠᱚ ᱥᱚᱢᱟᱡᱽ ᱩᱫᱷᱟᱹᱨ ᱞᱟᱹᱜᱤᱫ ᱛᱮᱜᱮ ᱢᱟ ᱛᱮᱦᱮᱧ ᱟᱥᱩᱣᱟᱜ ᱡᱟᱱᱟᱢ ᱦᱩᱭ ᱠᱟᱱᱟ᱾ ᱟᱨ ᱡᱩᱫᱤ ᱢᱚᱡᱽ ᱛᱮᱵᱚᱱ ᱤᱫᱤᱭ ᱠᱷᱟᱱ ᱥᱮ ᱢᱚᱡᱽ ᱟᱵᱚ ᱥᱚᱢᱟᱡᱽ ᱡᱩᱫᱤ ᱵᱚᱱ ᱜᱚᱴᱟᱭᱮᱫ ᱠᱟᱱ ᱠᱷᱟᱱ, ᱡᱟᱹᱛ ᱠᱚ ᱡᱩᱫᱤ ᱩᱫᱷᱟᱹᱨ ᱵᱚᱱ ᱜᱚᱴᱟᱭᱮᱫ ᱠᱟᱱ ᱠᱷᱟᱱ, ᱯᱟᱵᱽᱞᱤᱠᱟᱜ ᱠᱟᱛᱷᱟ ᱩᱱᱟᱹᱜ ᱵᱟᱝ ᱠᱟᱛᱮᱫ ᱟᱵᱚ ᱢᱤᱫᱴᱮᱡ ᱢᱚᱡᱟᱜ ᱰᱤᱥᱤᱥᱚᱱ ᱦᱟᱛᱟᱣ ᱠᱟᱛᱮᱫ ᱟᱨᱦᱚᱸ ᱡᱟᱹᱛ ᱡᱮ ᱜᱚᱡ ᱠᱚ ᱨᱮᱱᱟᱜ ᱢᱤᱫᱴᱮᱡ ᱯᱚᱱᱛᱷᱟ ᱞᱮ ᱦᱟᱛᱟᱣ ᱠᱟᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱟᱹᱛ ᱟᱨ ᱥᱚᱢᱟᱡᱽ ᱩᱫᱷᱟᱹᱨ ᱠᱚ ᱞᱟᱹᱜᱤᱫ ᱦᱚᱸ ᱢᱤᱫᱴᱮᱡ ᱯᱚᱱᱛᱷᱟ ᱦᱟᱛᱟᱣ ᱠᱟᱱᱟ, ᱟᱨ ᱯᱚᱱᱛᱷᱟ ᱫᱚ ᱱᱚᱣᱟ ᱠᱟᱱᱟ ᱡᱮ ᱛᱮᱦᱮᱧ ᱚᱠᱟᱴᱟᱜ ᱫᱚ ᱫᱷᱚᱨᱱᱟ ᱠᱚ ᱦᱩᱭᱩᱜ ᱠᱟᱱ ᱥᱮ ᱡᱟᱛᱨᱟ ᱦᱩᱭᱩᱜ ᱠᱟᱱ ᱥᱮ ᱛᱤᱱᱟᱹᱜ ᱴᱟᱠᱟ ᱯᱚᱭᱥᱟ ᱠᱚ ᱪᱟᱸᱫᱟ ᱦᱩᱭᱩᱜ ᱠᱟᱱ, ᱛᱚ ᱚᱱᱠᱟ ᱞᱮᱠᱟᱛᱮ ᱢᱮᱱᱮᱫ ᱠᱟᱱᱟ ᱡᱮ ᱫᱟᱨᱟᱭ ᱟᱠᱷᱲᱟ ᱠᱷᱚᱱ ᱟᱵᱚ ᱱᱚᱣᱟ ᱠᱟᱹᱢᱤ ᱵᱚᱱ ᱮᱦᱚᱵᱟ᱾ ᱟᱨ ᱚᱱᱟ ᱫᱚ ᱱᱚᱰᱮ ᱨᱮᱱ ᱢᱟᱹᱡᱷᱤ ᱢᱟ ᱞᱟᱹᱭ ᱥᱟᱰᱮ ᱠᱮᱫ, ᱟᱠᱚᱣᱟᱜ ᱪᱮᱫ ᱪᱚᱝ ᱠᱟᱹᱢᱤ ᱢᱮᱱᱟᱜ ᱛᱟᱠᱚᱣᱟ, ᱛᱚ ᱟᱢ ᱵᱷᱤᱛᱤᱨ ᱥᱮᱫ ᱵᱚᱱ ᱠᱷᱚᱵᱚᱨᱟ᱾ ᱡᱩᱫᱤ ᱩᱱᱠᱩᱣᱟᱜ ᱡᱩᱫᱤ ᱚᱱᱠᱟᱱᱟᱜ ᱡᱟᱦᱟᱱᱟᱜ ᱠᱟᱹᱢᱤ ᱠᱚ ᱵᱟᱹᱱᱩᱜ ᱠᱷᱟᱱ, ᱥᱮ ᱡᱷᱟᱨᱱᱟ ᱨᱮᱦᱚᱸ ᱢᱤᱫ ᱥᱚᱢᱟᱡᱽ ᱚᱱᱠᱟ ᱦᱮᱱᱟᱜ ᱠᱚᱣᱟ, ᱥᱮ ᱚᱸᱰᱮ ᱞᱟᱛᱟᱨ ᱟᱢᱡᱩᱞᱤ ᱨᱮᱦᱚᱸ, ᱛᱚ ᱟᱭᱢᱟ ᱟᱨ ᱵᱟᱨᱭᱟ ᱯᱮᱭᱟ ᱥᱚᱢᱟᱡᱽ ᱦᱮᱱᱟᱜᱼᱟ ᱚᱱᱠᱟ᱾ ᱛᱚ ᱩᱱᱠᱩ ᱪᱮᱫ ᱚᱥᱩᱵᱤᱫᱷᱟ ᱦᱮᱱᱟᱜ ᱛᱟᱠᱚᱣᱟ ᱥᱮ ᱪᱮᱫ, ᱚᱱᱟ ᱠᱚ ᱠᱷᱚᱵᱚᱨ ᱦᱟᱛᱟᱣ ᱠᱟᱛᱮ ᱡᱮᱢᱚᱱ ᱟᱵᱚ 12 ᱵᱟᱡᱟ ᱠᱷᱚᱱ ᱵᱚᱱ ᱫᱩᱲᱩᱵᱼᱟ ᱚᱱᱟ ᱠᱚ ᱡᱟᱭᱜᱟ ᱨᱮ᱾ ᱤᱧ ᱫᱚ ᱤᱱᱠᱟᱧ ᱢᱮᱱ ᱠᱮᱫᱟ᱾